ᱱᱚᱝᱠᱟᱱ ᱠᱚ ᱦᱚᱲ ᱠᱚ ᱦᱤᱡᱩᱜ ᱠᱟᱱᱛᱮ ᱯᱩᱨᱟᱹ ᱥᱟᱱᱛᱟᱲ ᱥᱚᱢᱟᱡᱽ ᱵᱟᱹᱲᱤᱡᱚᱜ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱟᱹᱱᱤᱡ, ᱤᱱᱥᱴᱟᱜᱨᱟᱢ ᱨᱮ ᱢᱤᱫ, ᱚᱠᱚᱭ ᱫᱚ ᱠᱟᱱᱟᱭ ᱯᱨᱤᱛᱤ ᱥᱚᱨᱮᱱᱮ ᱯᱳᱥᱴ ᱞᱮᱫᱟ, ᱟᱨ ᱚᱱᱟ ᱨᱮᱜᱮ ᱚᱠᱚᱭ ᱫᱚ ᱠᱟᱱᱟ ᱮᱥ ᱴᱤ ᱦᱮᱨᱮᱞ ᱧᱩᱛᱩᱢ ᱛᱮ ᱟᱹᱰᱤ ᱜᱟᱱ ᱦᱚᱲ ᱵᱚᱱ ᱵᱟᱲᱟᱭᱟ᱾ ᱮᱱᱛᱮ ᱩᱱᱤ ᱫᱚ ᱡᱚᱛᱚ ᱠᱷᱚᱱ ᱴᱚᱯ ᱨᱳᱥᱴᱟᱨ ᱠᱟᱱᱟᱭ᱾ ᱮᱱᱛᱮ ᱩᱱᱤ ᱨᱳᱥᱴᱟᱨ ᱮ ᱵᱮᱱᱟᱣ ᱟᱠᱟᱱ ᱫᱚ ᱛᱮᱦᱮᱧ ᱟᱵᱚ ᱵᱚᱱ ᱵᱟᱲᱟᱭ ᱜᱮᱭᱟ ᱪᱮᱫ ᱠᱷᱟᱹᱛᱤᱨ ᱛᱮ ᱨᱳᱥᱴᱟᱨ ᱠᱚ ᱵᱮᱱᱟᱣᱟ᱾ ᱪᱮᱫᱟᱜ ᱡᱮ ᱥᱟᱱᱛᱟᱲ ᱥᱚᱢᱟᱡᱽ ᱨᱮ ᱚᱠᱚᱭ ᱠᱚ ᱵᱚᱠᱚᱞ ᱵᱚᱰᱮᱭᱟ ᱥᱮ ᱩᱱᱠᱩ ᱠᱚ ᱵᱟᱹᱲᱤᱡᱟ ᱥᱮ ᱡᱚᱛᱚᱣᱟᱜ ᱛᱮ ᱟᱨ ᱵᱚᱱ ᱧᱮᱞ ᱞᱮᱠᱷᱟᱡ ᱪᱮᱫ, ᱠᱩᱲᱤ ᱠᱚᱲᱟ ᱠᱷᱚᱱ ᱢᱟᱱᱮ ᱵᱩᱰᱷᱤ ᱦᱟᱲᱟᱢ ᱦᱟᱹᱵᱤᱡ, ᱴᱷᱤᱠ ᱜᱮᱭᱟ᱾ ᱛᱚᱵᱮ ᱠᱷᱟᱱ ᱩᱱᱠᱩ ᱠᱚ ᱞᱟᱹᱜᱤᱫ ᱫᱚ ᱨᱳᱥᱴᱟᱨ ᱢᱮᱱᱟᱜ ᱠᱚᱣᱟ, ᱡᱮ ᱩᱱᱠᱩ ᱚᱱᱟ ᱠᱚ ᱟᱹᱜᱩᱭ ᱛᱮ, ᱚᱱᱟ ᱠᱚ ᱨᱚᱲ ᱛᱮ, ᱚᱱᱟ ᱠᱚᱫᱚ ᱡᱚᱛᱚ ᱪᱟᱵᱟᱜᱼᱟ, ᱢᱟᱱᱮ ᱥᱚᱢᱟᱫᱷᱟᱱᱚᱜᱼᱟ᱾ ᱢᱮᱱᱠᱷᱟᱱ ᱱᱚᱝᱠᱟᱱ ᱠᱚ ᱦᱚᱲ ᱠᱚ ᱦᱤᱡᱩᱜ ᱠᱟᱱᱟ ᱟᱨ ᱱᱚᱝᱠᱟᱱ ᱠᱚ ᱦᱚᱲ ᱦᱮᱡ ᱠᱟᱛᱮ ᱰᱚᱵᱚᱞ ᱢᱤᱱᱤᱝ ᱨᱮᱭᱟᱜ ᱠᱟᱛᱷᱟ ᱜᱮ, ᱚᱱᱟ ᱨᱮᱭᱟᱜ ᱢᱟᱱᱮ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ एक संताली इंडस्ट्री के रोस्टर जो कि लड़कियों को खुलेआम रेप थ्रेट्स देना, उनके कपड़ों को सेक्सुअलाइज करना और अपने ऑडियंस को प्रोवोक करना कि देखो भैया, अगर लड़कियां डिसेंट कपड़े पहने तो हम तो उन लोग को सेक्सुअलाइज करेंगे ही। 10K, 10K. ᱚᱱᱟ 10K ᱥᱩᱢᱩᱝ ᱫᱚ ᱵᱟᱝ, ᱮᱢᱚᱱ ᱚᱛᱟ ᱞᱮ ᱚᱛᱟᱭ ᱛᱟᱢᱟ, ᱮᱢᱚᱱ ᱚᱛᱟ ᱞᱮ ᱚᱛᱟᱭ ᱛᱟᱢᱟ, ᱟᱞᱮ ᱯᱷᱮᱱ ᱯᱷᱚᱞᱳᱭᱤᱝ ᱢᱮᱥᱟ ᱠᱟᱛᱮ 10K ᱨᱮᱢᱟ ᱢᱤᱫᱴᱟᱝ ᱥᱩᱱᱱᱚ ᱞᱟᱜᱟᱜ ᱥᱮ, ᱡᱩᱫᱤ ᱡᱳᱨ ᱥᱳᱨᱮᱢ ᱚᱛᱟ ᱦᱚᱪᱚ ᱟᱞᱮ, ᱛᱟᱦᱚᱞᱮ ᱠᱷᱟᱱ ᱵᱟᱨᱭᱟ ᱥᱩᱱᱱᱚ ᱞᱮ ᱵᱮᱱᱟᱣ ᱜᱚᱫ ᱠᱟᱜ ᱛᱟᱢᱟ, ᱚᱱᱟ ᱯᱤᱯᱷᱟᱹ ᱵᱤᱞᱤ ᱞᱮᱠᱟ᱾ ᱟᱢ ᱮᱢᱚᱱ ᱢᱤᱫᱴᱟᱝ ᱢᱟᱹᱭᱡᱩ ᱠᱚᱲᱟ ᱠᱟᱱᱟᱢ, ᱟᱢᱨᱮᱱ ᱚᱰᱤᱭᱮᱱᱥ ᱥᱮ ᱟᱢᱨᱮᱱ ᱠᱩᱲᱤ ᱯᱷᱚᱞᱳᱣᱟᱨ ᱠᱚ ᱴᱷᱮᱱ ᱠᱩᱞ ᱫᱮᱠᱷᱟᱜ ᱞᱟᱹᱜᱤᱫ ᱟᱢ ᱱᱚᱣᱟ ᱠᱚ ᱠᱟᱛᱷᱟᱢ ᱞᱟᱹᱭ ᱮᱫᱟ᱾ ᱱᱚᱝᱠᱟ ᱫᱚ ᱪᱤᱠᱟᱹᱛᱮ ᱦᱩᱭᱩᱜᱼᱟ ᱵᱟᱹᱵᱩᱣᱟ? ᱤᱱᱥᱴᱟᱜᱨᱟᱢ ᱨᱮᱱᱟᱜ ᱯᱷᱚᱞᱳ ᱵᱚᱴᱚᱱ ᱡᱩᱫᱤ ᱵᱟᱹᱧ ᱫᱟᱵᱟᱣᱟ, ᱵᱟᱹᱧ ᱚᱛᱟᱭ ᱛᱟᱭᱟ, ᱛᱟᱦᱚᱞᱮ ᱩᱱᱤᱭᱟᱜ ᱯᱷᱚᱞᱳᱣᱟᱨ ᱰᱷᱮᱨᱚᱜ ᱛᱟᱭᱟ ᱠᱚ ᱪᱤᱠᱟᱹ ᱞᱮᱠᱟᱨᱮ? ᱟᱨᱮ! ᱫᱮᱠᱷᱟᱣ ᱛᱮ ᱡᱚᱠᱷᱚᱱ ᱵᱟᱭ ᱞᱟᱡᱟᱜ ᱠᱟᱱᱟ, ᱟᱞᱮ ᱞᱟᱹᱞᱟᱹᱭ ᱛᱮ ᱪᱮᱫᱟᱜ ᱞᱮ ᱞᱟᱡᱟᱜᱼᱟ? ᱥᱚᱴᱷᱤᱠ ᱵᱚᱞᱮᱥᱮᱱ᱾ ᱟᱢᱟᱜ ᱯᱨᱟᱭᱵᱷᱮᱴ ᱡᱤᱱᱤᱥ ᱠᱚᱫᱚ ᱯᱨᱟᱭᱵᱷᱮᱴ ᱨᱮᱜᱮ ᱫᱚᱦᱚ ᱠᱟᱜ ᱢᱮ᱾ ᱚᱠᱚᱭ ᱠᱚᱲᱟᱭ ᱨᱳᱥᱴᱤᱝ ᱮᱫ ᱢᱮᱭᱟ ᱥᱮ ᱚᱠᱚᱭ ᱠᱚᱲᱟ ᱡᱟᱦᱟᱱᱟᱜ ᱮ ᱞᱟᱹᱭᱟᱢ ᱠᱟᱱᱟ, ᱛᱟᱦᱚᱞᱮ ᱤᱧᱮᱢ ᱢᱤᱛᱟᱹᱧᱟ᱾ ᱟᱫᱚ ᱠᱚ ᱞᱟᱹᱭᱟ ᱵᱚᱞᱮ, ᱛᱮᱦᱮᱧ ᱱᱩᱭ ᱫᱚ ᱮᱡᱩᱠᱮᱴᱮᱰ ᱦᱚᱲ ᱠᱟᱱᱟᱭ᱾ ᱟᱫᱚ ᱚᱠᱟ ᱞᱮᱠᱟᱱ ᱮᱡᱩᱠᱮᱴᱮᱰ ᱦᱚᱲ ᱠᱟᱱᱟᱭ? ᱱᱚᱝᱠᱟᱱ ᱦᱚᱲ ᱫᱚ ᱵᱚᱞᱮ ᱚᱱᱟ ᱵᱟᱞᱟᱭᱟ ᱡᱚᱦᱟᱨ ᱨᱮᱦᱚᱸ ᱵᱚᱞᱮ ᱮᱡᱩᱠᱮᱴᱮᱰ ᱮ ᱠᱟᱹᱢᱤᱭᱟ ᱥᱮ ᱪᱮᱫ ᱞᱮᱠᱟ? ᱢᱟᱱᱮ ᱚᱸᱰᱮ ᱢᱟ ᱟᱵᱚ ᱵᱚᱱ ᱧᱮᱞ ᱞᱮᱠᱷᱟᱡ ᱚᱸᱰᱮ ᱦᱚᱸ ᱰᱚᱵᱚᱞ ᱢᱤᱱᱤᱝ ᱠᱟᱛᱷᱟ ᱨᱚᱲᱚᱜᱼᱟ᱾ 10K, 10K, ᱵᱟᱝ, ᱱᱤᱭᱟᱹ ᱠᱟᱛᱷᱟ ᱜᱮᱛᱚ᱾ ᱛᱚ ᱱᱩᱭ ᱴᱩᱰᱩ ᱡᱤ ᱵᱟᱭ ᱵᱩᱡᱷᱟᱹᱣ ᱫᱟᱲᱮᱭᱟᱜ ᱠᱟᱱᱟ, ᱮᱱᱛᱮ ᱨᱮᱦᱚᱸ ᱤᱧ ᱨᱚᱲ ᱦᱚᱪᱚᱭᱮ ᱠᱟᱱᱟ᱾ ᱛᱚ ᱱᱩᱭ ᱟᱹᱰᱤ ᱢᱟᱱᱮ ᱠᱳᱣᱟᱞᱤᱯᱷᱤᱠᱮᱥᱚᱱ ᱦᱚᱲ ᱠᱟᱱᱟᱭ, ᱦᱮᱸ, ᱮᱡᱩᱠᱮᱴᱮᱰ ᱦᱚᱲ ᱠᱟᱱᱟᱭ᱾ ᱛᱚ ᱱᱩᱭ ᱰᱮᱰ ᱠᱟᱛᱷᱟ ᱵᱟᱭ ᱵᱩᱡᱷᱟᱹᱣ ᱫᱟᱲᱮᱭᱟᱫᱟ᱾ ᱟᱨ ᱱᱩᱭ ᱪᱤᱠᱟᱹᱛᱮ ᱟᱨᱦᱚᱸ ᱥᱟᱱᱛᱟᱲ ᱥᱚᱢᱟᱡᱽ ᱨᱮᱭᱟᱜ ᱵᱟᱵᱚᱫ ᱨᱮ ᱫᱚᱭ ᱨᱚᱲ ᱫᱟᱲᱮ ᱠᱮᱭᱟ? ᱮᱴᱟᱜ ᱦᱚᱲᱟᱜ ᱞᱟᱹᱭᱮᱫ ᱠᱟᱱᱟ ᱵᱚᱞᱮ, ᱫᱤᱠᱩ ᱠᱚᱣᱟᱜ ᱞᱟᱹᱭ ᱦᱚᱪᱚᱭᱮᱫ ᱠᱟᱱᱟ ᱥᱮ ᱩᱱᱠᱩ ᱮᱴᱟᱜ ᱡᱟᱹᱛ ᱠᱚᱣᱟᱜ ᱞᱟᱹᱭ ᱦᱚᱪᱚᱭᱮᱫ ᱠᱟᱱᱟ, ᱩᱱᱠᱩ ᱠᱚ ᱞᱟᱦᱟᱜ ᱠᱟᱱᱟ, ᱢᱮᱱᱠᱷᱟᱱ ᱟᱵᱚ ᱥᱟᱱᱛᱟᱲ ᱢᱟ ᱞᱟᱦᱟᱜ ᱠᱷᱟᱡ ᱢᱟ ᱦᱚᱸᱜᱼᱚ ᱱᱚᱝᱠᱟ᱾ ᱠᱟᱛᱷᱟ ᱫᱚ ᱵᱮᱥ ᱜᱮᱭᱟ, ᱢᱮᱱᱠᱷᱟᱱ ᱰᱮᱰ ᱠᱟᱛᱷᱟ ᱵᱟᱭ ᱵᱩᱡᱷᱟᱹᱣ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱱᱩᱭ ᱫᱚ ᱠᱚᱱᱴᱨᱳᱵᱷᱟᱨᱥᱤ ᱠᱨᱤᱭᱮᱴ ᱠᱟᱫᱟ᱾ ᱟᱯᱮ ᱠᱟᱛᱷᱟ ᱵᱩᱡᱷᱟᱹᱣ ᱛᱟᱵᱚᱱ ᱯᱮ, ᱛᱮᱦᱮᱧ ᱪᱮᱫ ᱪᱤᱠᱟᱹᱜ ᱠᱟᱱᱟ ᱪᱮᱫ ᱦᱚᱸ ᱵᱟᱝ᱾ ᱦᱮᱸ, ᱱᱚᱝᱠᱟᱱ ᱦᱚᱲ ᱫᱚ ᱟᱨᱦᱚᱸ ᱵᱟᱞᱟᱭᱟ ᱠᱚᱨᱮ ᱫᱚ, ᱚᱱᱟ ᱠᱚᱨᱮ ᱫᱚ ᱵᱟᱠᱚ ᱥᱮᱞᱮᱫ ᱫᱟᱲᱮ ᱠᱚᱣᱟ᱾ ᱪᱮᱫᱟᱜ ᱡᱮ ᱚᱱᱟ ᱰᱚᱵᱚᱞ ᱢᱤᱱᱤᱝ ᱠᱟᱛᱷᱟ ᱜᱮ ᱵᱟᱠᱚ ᱵᱩᱡᱷᱟᱹᱣᱟ, ᱰᱟᱭᱨᱮᱠᱴ ᱩᱱᱠᱩ ᱫᱚ ᱥᱤᱝᱜᱮᱞ ᱢᱤᱱᱤᱝ ᱠᱟᱛᱷᱟ ᱜᱮᱠᱚ ᱵᱩᱡᱷᱟᱹᱣᱟ᱾ ᱡᱮ ᱵᱚᱞᱮ ᱧᱮᱞ ᱟᱹᱜᱩ ᱠᱮᱫᱟ, ᱦᱮᱸ, ᱦᱟᱹᱱᱤ ᱫᱚ ᱦᱟᱱᱟᱭ ᱨᱚᱲ ᱠᱮᱫᱟ, ᱦᱟᱹᱱᱤ ᱫᱚ ᱦᱟᱱᱟᱭ ᱨᱚᱲ ᱠᱮᱫᱟ, ᱦᱟᱹᱱᱤᱭᱟᱜ ᱵᱟᱵᱚᱛ ᱨᱮ ᱨᱚᱲ ᱠᱮᱫᱟ᱾ ᱟᱨ ᱯᱮ ᱵᱟᱲᱟᱭ ᱜᱮᱭᱟ ᱡᱟᱹᱱᱤᱡ ᱵᱟᱝ, ᱤᱱᱥᱴᱟᱜᱨᱟᱢ ᱨᱮ ᱚᱠᱚᱭ ᱫᱚ ᱠᱟᱱᱟ ᱯᱨᱤᱛᱤ ᱥᱚᱨᱮᱱ, ᱪᱮᱫ ᱪᱤᱠᱟᱹ ᱠᱟᱫᱟ? ᱱᱟᱛᱷᱤᱝ, ᱞᱟᱭᱤᱠ, ᱤᱧ ᱚᱱᱟ ᱫᱚ ᱤᱧ ᱡᱚᱠᱷᱚᱱ ᱥᱠᱩᱞ ᱨᱮ ᱯᱟᱲᱦᱟᱣ ᱞᱮᱱ ᱥᱮ, ᱛᱚᱠᱷᱚᱱ ᱤᱧ ᱱᱚᱣᱟ ᱫᱚ ᱵᱮᱱᱟᱣ ᱞᱮᱱ᱾ ᱟᱨ ᱱᱚᱣᱟ ᱫᱚ ᱪᱮᱫ ᱠᱟᱱᱟ ᱵᱟᱰᱟᱭ ᱜᱮᱭᱟ ᱯᱮ? ᱵᱞᱚᱜ ᱵᱷᱤᱰᱤᱭᱳ ᱵᱮᱱᱟᱣ ᱠᱟᱫᱟ, ᱚᱱᱟ ᱦᱚᱸ ᱯᱩᱨᱟᱹ ᱱᱚᱝᱠᱟ ᱱᱚᱝᱠᱟ ᱛᱮᱫᱚ ᱪᱮᱫ? ᱚᱱᱟ ᱵᱚᱫᱚᱞ ᱟᱢ ᱟᱝᱜᱽᱨᱚᱵ ᱜᱮ ᱵᱟᱢ ᱦᱚᱨᱚᱜ ᱞᱮᱠᱷᱟᱱ ᱟᱹᱰᱤ ᱢᱚᱡᱽ ᱦᱩᱭ ᱠᱚᱜᱼᱟ᱾ ᱤᱧ ᱦᱚᱨᱚᱜ ᱠᱟᱱ ᱤᱧ ᱫᱤᱫᱤ ᱵᱷᱟᱭ ᱰᱨᱮᱥ, ᱤᱧ ᱫᱤᱫᱤ ᱵᱷᱟᱭ ᱵᱟᱨᱛᱷᱰᱮ ᱰᱨᱮᱥ ᱦᱚᱨᱚᱜ ᱠᱟᱱ᱾ ᱛᱚ ᱚᱱᱟ ᱠᱷᱟᱹᱛᱤᱨ ᱛᱮᱜᱮ ᱩᱱᱤ ᱫᱚᱠᱚ ᱰᱟᱣᱩᱴ ᱠᱮᱫᱮᱭᱟ, ᱯᱟᱥᱮᱡ ᱱᱩᱭ ᱫᱚ ᱱᱚᱣᱟ ᱠᱷᱟᱹᱛᱤᱨ ᱛᱮᱜᱮ ᱱᱚᱣᱟ ᱫᱚᱭ ᱨᱚᱲ ᱠᱮᱫᱟ, ᱟᱨ ᱵᱟᱝᱠᱷᱟᱱ ᱚᱱᱟ ᱠᱷᱟᱹᱛᱤᱨ ᱛᱮᱫᱚ ᱵᱟᱭ ᱨᱚᱲ ᱞᱮᱫᱟ, ᱢᱮᱱᱠᱷᱟᱱ ᱨᱚᱲ ᱠᱟᱫᱟᱭ ᱡᱮ ᱚᱱᱟ ᱥᱚᱨᱴ ᱟᱝᱜᱽᱨᱚᱵ ᱠᱷᱟᱹᱛᱤᱨ ᱛᱮ᱾ ᱟᱯᱮ ᱡᱩᱫᱤ ᱯᱮ ᱢᱮᱱ ᱦᱚᱪᱚᱭᱮᱫ ᱠᱟᱱᱟ ᱱᱩᱭ ᱫᱚ ᱞᱩᱠᱷᱤ ᱠᱟᱱᱟᱭ, ᱢᱤᱫᱴᱮᱱ ᱢᱟᱱ ᱥᱚᱱᱢᱟᱱ, ᱚᱠᱟ ᱞᱮᱠᱟᱱ ᱞᱩᱠᱷᱤ? ᱞᱩᱠᱷᱤ ᱦᱚᱪᱚ ᱚᱱᱠᱟ ᱢᱟ ᱵᱟᱭ ᱞᱟᱹᱭ ᱠᱟᱜ ᱵᱚᱱᱟ᱾ ᱦᱮᱸ, ᱱᱚᱝᱠᱟ ᱥᱚᱨᱴ ᱯᱮᱱᱴ ᱦᱚᱨᱚᱜ ᱯᱮ ᱢᱮᱱᱛᱮ, ᱥᱚᱨᱴ ᱟᱝᱜᱽᱨᱚᱵ ᱦᱚᱨᱚᱜ ᱯᱮ ᱢᱮᱱᱛᱮ ᱱᱚᱝᱠᱟᱭ ᱞᱟᱹᱭ ᱠᱟᱜ ᱵᱚᱱᱟ? ᱵᱟᱭ ᱪᱚᱝ? ᱛᱚᱵᱮ ᱠᱷᱟᱱ ᱟᱯᱮ ᱪᱮᱫ ᱨᱮᱭᱟᱜ ᱵᱟᱵᱚᱛ ᱨᱮ ᱟᱯᱮ ᱪᱮᱫᱟᱜ ᱛᱚᱵᱮ ᱩᱱᱤ ᱥᱚᱱᱢᱟᱱ ᱫᱚᱯᱮ ᱮᱢᱟᱭ ᱠᱟᱱᱟ ᱡᱮ ᱞᱩᱠᱷᱤ ᱠᱟᱱᱟᱭ ᱢᱮᱱᱛᱮ, ᱞᱚᱠᱥᱢᱤ ᱠᱟᱱᱟᱭ ᱢᱮᱱᱛᱮ? ᱦᱮᱸ, ᱩᱱᱤ ᱚᱱᱠᱟᱱᱟᱜ ᱵᱟᱭ ᱵᱮᱵᱚᱦᱟᱨ ᱠᱟᱫᱟ᱾ ᱟᱨ ᱟᱯᱮ ᱢᱟ ᱡᱟᱹᱥᱛᱤ ᱠᱟᱛᱮ ᱫᱤᱠᱩ ᱯᱮ ᱥᱟᱯᱳᱨᱴ ᱠᱚ ᱠᱟᱱ᱾ ᱪᱮᱫ ᱫᱤᱠᱩ ᱫᱚ ᱪᱮᱫ ᱠᱚ ᱪᱤᱠᱟ? ᱩᱱᱠᱩ ᱧᱮᱞ ᱢᱮ, ᱮᱴᱟᱜ ᱡᱟᱹᱛ ᱞᱮᱠᱟᱜᱮ, ᱢᱟᱱᱮ ᱩᱱᱠᱩ ᱫᱤᱠᱩ ᱫᱚ ᱪᱮᱫ ᱠᱚ ᱪᱤᱠᱟᱹᱭᱮᱫ ᱠᱟᱱᱟ? ᱩᱱᱠᱩᱣᱟᱜ ᱰᱨᱮᱥ ᱪᱮᱫᱟᱜ ᱵᱚᱱ ᱤᱭᱩᱡᱽ ᱮᱫ ᱠᱟᱱᱟ? ᱱᱮᱛᱟᱨ ᱵᱚᱱ ᱧᱮᱞ ᱞᱮᱠᱚ ᱠᱷᱟᱡ ᱚᱱᱠᱟᱱ ᱦᱚᱲ ᱢᱮᱱᱟᱜ ᱠᱚᱣᱟ, ᱚᱠᱚᱭ ᱫᱚ ᱡᱟᱶᱟᱭ ᱟᱭᱳ ᱦᱚᱲ ᱥᱟᱡᱟᱣ ᱛᱮ ᱵᱟᱝ ᱧᱮᱞᱚᱜᱼᱟ, ᱮᱠᱫᱚᱢ ᱥᱟᱡᱟᱣ ᱛᱮ ᱵᱟᱢ ᱧᱮᱞ ᱫᱟᱲᱮᱣᱟᱭᱟ᱾ ᱚᱱᱠᱟᱱ ᱦᱚᱲ ᱱᱟᱭᱴᱤ ᱟᱨ ᱪᱩᱲᱤᱫᱟᱨ, ᱥᱠᱟᱨᱴ, ᱯᱷᱨᱚᱠ ᱠᱚ ᱦᱚᱨᱚᱜ ᱮᱫ ᱠᱟᱱᱟ᱾ ᱱᱚᱣᱟ ᱫᱚ ᱪᱮᱫ ᱴᱷᱤᱠ ᱜᱮᱭᱟ? ᱚᱱᱟ ᱠᱷᱟᱹᱛᱤᱨ ᱛᱮᱜᱮ ᱨᱳᱥᱴᱟᱨ ᱦᱚᱲ ᱠᱚᱫᱚ ᱠᱚ ᱨᱚᱲᱮᱫ ᱠᱟᱱᱟ᱾ ᱟᱨ ᱱᱩᱭ ᱚᱠᱟᱴᱟᱜ ᱮ ᱨᱚᱲ ᱞᱮᱫᱟ? ᱦᱟᱱᱮ ᱥᱚᱨᱴ ᱰᱨᱮᱥ ᱨᱮᱭᱟᱜ ᱮ ᱨᱚᱲ ᱞᱮᱫᱟ᱾ ᱟᱨ ᱱᱚᱰᱮ ᱫᱚ ᱱᱩᱭ ᱵᱩᱡᱷᱟᱹᱣ ᱠᱮᱫᱟ ᱵᱚᱞᱮ 10K, 10K᱾ ᱴᱷᱤᱠ ᱜᱮ ᱨᱚᱲ ᱞᱮᱫᱟ᱾ ᱦᱮᱸ, 10K ᱨᱮᱭᱟᱜ ᱵᱟᱹᱲᱤᱡ ᱠᱟᱛᱷᱟ ᱵᱟᱝ ᱠᱟᱱᱟ᱾ 10K ᱢᱟᱱᱮ 10,000᱾ 10K, 10K, ᱦᱟᱹᱱᱤ ᱪᱮᱫᱟᱜ ᱚᱱᱟᱭ ᱨᱚᱲ ᱞᱮᱫᱟ ᱟᱨ ᱱᱩᱭ ᱪᱮᱫᱟᱜ ᱚᱱᱟ ᱠᱟᱛᱷᱟᱭ ᱨᱚᱲ ᱠᱮᱫᱟ? ᱦᱟᱹᱱᱤ ᱨᱚᱲ ᱞᱮᱫᱟ, ᱯᱨᱤᱛᱤ ᱥᱚᱨᱮᱱᱮ ᱨᱚᱲ ᱞᱮᱫᱟ 10K᱾ ST ᱦᱮᱨᱮᱞ ᱮ ᱨᱚᱲ ᱠᱮᱫᱟ ᱵᱚᱞᱮ 10K ᱫᱚ ᱪᱮᱫ? ᱟᱞᱮ ᱫᱚ 100K ᱞᱮ ᱠᱩᱞᱟᱹᱣᱟ᱾ ᱱᱚᱣᱟ ᱫᱚ ᱪᱮᱫ ᱵᱟᱹᱲᱤᱡᱟᱜ ᱠᱟᱱᱟ? ᱱᱚᱜᱼᱚ ᱱᱚᱣᱟ ᱦᱩᱭᱩᱜ ᱫᱚᱨᱠᱟᱨ ᱠᱟᱱᱟ᱾ ᱱᱚᱣᱟ ᱯᱟᱲᱦᱟᱣᱟᱱ ᱦᱚᱲ ᱜᱮ ᱱᱩᱱᱟᱹᱜ ᱞᱮᱞᱦᱟ ᱠᱚ ᱵᱚᱠᱟᱜᱼᱟ, ᱱᱩᱱᱟᱹᱜ ᱞᱮᱞᱦᱟ ᱠᱚ ᱡᱟᱢᱵᱟᱜ, ᱢᱟᱱᱮ ᱱᱩᱱᱟᱹᱜ ᱵᱚᱠᱟ ᱠᱚ ᱦᱩᱭᱩᱜᱼᱟ, ᱤᱧ ᱫᱚ ᱵᱟᱹᱧ ᱵᱟᱲᱟᱭ ᱠᱟᱱ ᱛᱟᱦᱮᱸ ᱠᱟᱱᱟ᱾ ᱟᱨ ᱠᱚ ᱞᱟᱹᱭ ᱠᱟᱱᱟ ᱵᱚᱞᱮ ᱱᱩᱭ ᱫᱚ ᱮᱡᱩᱠᱮᱴᱮᱰ ᱦᱚᱲ ᱠᱟᱱᱟᱭ᱾ ᱚᱠᱟ ᱞᱮᱠᱟ ᱮᱡᱩᱠᱮᱴᱮᱰ? ᱚᱠᱚᱭ ᱫᱚ ᱠᱟᱱᱟᱭ ᱫᱨᱚᱯᱚᱫᱤ ᱢᱩᱨᱢᱩ᱾ ᱪᱮᱫ ᱱᱩᱭ ᱫᱚ ᱱᱚᱝᱠᱟᱱᱟᱜ ᱦᱚᱨᱚᱜ ᱠᱟᱛᱮ ᱜᱮ ᱪᱮᱫ ᱢᱟᱹᱪᱤ ᱨᱮᱫᱚ ᱫᱩᱲᱩᱵ ᱠᱟᱱᱟ? ᱦᱮᱸ? ᱟᱹᱰᱤᱜᱟᱱ ᱦᱚᱲ ᱠᱚ ᱢᱮᱱᱮᱫ ᱠᱟᱱᱟ, "ᱥᱟᱱᱛᱟᱲ ᱥᱚᱢᱟᱡᱽ ᱞᱟᱦᱟᱜᱼᱟ, ᱥᱟᱱᱛᱟᱲ ᱥᱚᱢᱟᱡᱽ ᱞᱟᱦᱟᱜᱼᱟ", ᱟᱵᱚᱨᱮᱱ ᱦᱚᱲ ᱪᱮᱫᱟᱜ ᱵᱟᱠᱚ ᱞᱟᱦᱟ ᱦᱚᱪᱚ ᱠᱟᱱᱟ? ᱪᱮᱫ ᱱᱚᱣᱟ ᱰᱨᱮᱥ ᱦᱚᱨᱚᱜ ᱠᱟᱛᱮ ᱠᱚ ᱞᱟᱦᱟᱜ ᱠᱟᱱᱟ? ᱞᱟᱹᱭ ᱛᱟᱵᱚᱱ ᱯᱮ ᱢᱟ, ᱞᱟᱦᱟᱜ ᱠᱟᱱᱟ ᱠᱚ? ᱚᱠᱟᱴᱷᱮᱱ ᱪᱮᱫ ᱠᱚ ᱯᱨᱩᱯᱷ ᱫᱟᱲᱮ ᱠᱟᱣᱫᱟ, ᱯᱨᱚᱢᱟᱱ ᱫᱟᱲᱮ ᱠᱟᱣᱫᱟ? ᱪᱮᱫ ᱠᱚ ᱯᱨᱩᱯᱷ ᱫᱟᱲᱮ ᱠᱟᱣᱫᱟ? ᱢᱮᱱᱠᱷᱟᱱ ᱞᱟᱦᱟᱜ ᱠᱟᱱᱟ ᱠᱚ, ᱪᱮᱫ ᱠᱷᱟᱹᱛᱤᱨ ᱛᱮᱠᱚ ᱞᱟᱦᱟᱜ ᱠᱟᱱᱟ? ᱟᱠᱚᱣᱟᱜ ᱵᱮᱵᱚᱦᱟᱨ, ᱟᱠᱚᱣᱟᱜ ᱠᱟᱹᱢᱤ ᱧᱮᱞ ᱛᱮᱠᱚ ᱞᱟᱦᱟᱜ ᱠᱟᱱᱟ, ᱢᱮᱱᱠᱷᱟᱱ ᱰᱨᱮᱥ ᱠᱷᱟᱹᱛᱤᱨ ᱛᱮᱫᱚ ᱵᱟᱠᱚ ᱞᱟᱦᱟᱜ ᱠᱟᱱᱟ᱾ ᱩᱱᱤ ᱢᱟ ᱮᱡᱩᱠᱮᱴᱮᱰ ᱦᱚᱲ ᱠᱟᱱᱟᱭ, ᱦᱤᱱᱫᱤ ᱛᱮ, ᱦᱤᱱᱫᱤ ᱨᱮᱭᱟᱜ ᱞᱟᱹᱭᱮᱫ ᱠᱟᱱᱟ ᱵᱚᱞᱮ, ᱦᱤᱱᱫᱤ, ᱴᱷᱤᱠ ᱜᱮᱭᱟ, ᱵᱚᱞᱮ ᱪᱮᱱᱮᱞ ᱜᱮ ᱵᱟᱝ ᱛᱟᱦᱮᱸ ᱠᱚᱜᱼᱟ ᱥᱮ ᱪᱮᱫ ᱞᱮᱠᱟ ᱪᱚᱝ, ᱚᱱᱠᱟᱱᱟᱜ ᱠᱟᱛᱷᱟᱭ ᱨᱚᱲ ᱦᱚᱪᱚᱭᱮᱫ ᱠᱟᱱᱟ᱾ ᱛᱚ ᱟᱸᱡᱚᱢ ᱢᱮ, ᱟᱢ ᱥᱟᱱᱛᱟᱞ ᱜᱮ ᱵᱟᱝ ᱠᱟᱱᱟ, ᱟᱨ ᱥᱟᱱᱛᱟᱞ ᱫᱚ ᱩᱱᱟᱹᱜ ᱫᱟᱭᱟ ᱢᱟᱭᱟ ᱢᱮᱱᱟᱜ ᱛᱟᱠᱚᱣᱟ ᱵᱚᱞᱮ ᱵᱟᱝ, ᱢᱮᱱᱠᱷᱟᱱ ᱮᱴᱟᱜ ᱡᱟᱹᱛ ᱞᱮᱠᱟ ᱫᱚ ᱥᱴᱨᱟᱭᱤᱠ ᱫᱚ ᱵᱟᱠᱚ ᱮᱢᱟ ᱠᱚᱣᱟ᱾ ᱟᱵᱚ ᱥᱟᱱᱛᱟᱞᱟᱜ ᱫᱟᱭᱟ ᱢᱟᱭᱟ ᱢᱮᱱᱟᱜᱼᱟ, ᱟᱨ ᱟᱵᱚ ᱥᱟᱱᱛᱟᱞ ᱨᱮᱜᱮ ᱫᱟᱭᱟ ᱢᱟᱭᱟ ᱢᱮᱱᱟᱜ ᱠᱷᱟᱹᱛᱤᱨ ᱛᱮ, ᱪᱮᱫᱟᱜ ᱡᱮ ᱟᱵᱚ ᱫᱚ ᱱᱚᱨᱢᱟᱞ ᱡᱟᱹᱛ ᱠᱟᱱᱟ ᱵᱚᱱ, ᱚᱠᱚᱭ ᱛᱩᱞᱩᱡ ᱦᱚᱸ ᱵᱟᱵᱚᱱ ᱡᱷᱚᱜᱽᱲᱟᱜᱼᱟ, ᱮᱴᱟᱜ ᱡᱟᱹᱛ ᱞᱮᱠᱟ ᱮᱠᱥᱤᱰᱮᱱᱴ ᱵᱚᱱ ᱠᱟᱹᱢᱤᱭᱟ᱾ ᱟᱨ ᱟᱢ ᱡᱟᱢ ᱧᱮᱞᱚᱜ ᱠᱟᱱᱟ, ᱟᱢ ᱦᱟᱯ ᱵᱨᱮᱱ ᱦᱚᱲ ᱠᱟᱱᱟᱢ ᱭᱟ᱾ ᱱᱚᱣᱟ ᱰᱮᱰ ᱢᱤᱱᱤᱝ ᱨᱮᱭᱟᱜ ᱠᱟᱛᱷᱟ ᱵᱟᱯᱮ ᱵᱩᱡᱷᱟᱹᱣ ᱫᱟᱲᱮᱭᱟᱜ ᱠᱟᱱᱟ, ᱟᱨ ᱥᱳᱥᱟᱞ ᱢᱤᱰᱤᱭᱟ ᱨᱮᱯᱮ ᱦᱤᱡᱩᱜ ᱠᱟᱱᱟ᱾ ᱵᱟᱝ ᱦᱮᱡ ᱞᱮᱱᱠᱷᱟᱱ ᱜᱮ ᱵᱷᱟᱹᱜᱤᱭᱟ᱾ ᱟᱨ ᱟᱯᱮ ᱞᱮᱠᱟᱱ ᱦᱚᱲ ᱠᱚᱜᱮ ᱛᱮᱦᱮᱧ ᱥᱟᱱᱛᱟᱲ ᱥᱚᱢᱟᱡᱽ ᱯᱮ ᱵᱚᱰᱮᱭᱮᱫᱟ᱾ ᱟᱯᱮ ᱵᱟᱝ ᱨᱚᱲ ᱞᱮᱯᱮ ᱠᱷᱟᱡ, ᱟᱯᱮ ᱧᱮᱞ ᱯᱮ ᱦᱟᱸᱜ, ᱚᱱᱠᱟ ᱜᱮ ᱪᱟᱱᱥ ᱯᱮ ᱮᱢᱟ ᱠᱚᱣᱟ᱾ ᱟᱨ ᱵᱷᱩᱞ ᱢᱮᱱᱟᱜᱼᱟ ᱜᱚ ᱵᱟᱵᱟ ᱴᱷᱮᱱ᱾ ᱜᱚ ᱵᱟᱵᱟ ᱜᱮ ᱱᱚᱝᱠᱟᱱᱟᱜ ᱥᱤᱠᱷᱟᱹᱣ ᱠᱚ ᱥᱤᱠᱷᱟᱹᱣ ᱠᱚᱣᱟ᱾ ᱟᱨ ᱧᱮᱞᱚᱜᱚᱜ ᱠᱟᱱᱟ, ᱚᱱᱠᱟᱱ ᱰᱨᱮᱥ ᱵᱟᱠᱚ ᱠᱤᱨᱤᱧ ᱟᱠᱚ ᱠᱟᱱᱛᱮ ᱛᱮᱦᱮᱧ ᱩᱱᱠᱩ ᱪᱮᱫ ᱠᱚ ᱪᱤᱠᱟᱹᱭᱮᱫ ᱠᱟᱱᱟ? ᱯᱟᱹᱥᱤ ᱜᱚᱡᱚᱜ ᱠᱟᱱᱟ ᱠᱚ, ᱧᱩ ᱜᱚᱡᱚᱜ ᱠᱟᱱᱟ ᱠᱚ᱾ ᱪᱮᱫᱟᱜ? ᱱᱚᱣᱟ ᱫᱚ ᱟᱵᱚᱨᱮᱱ ᱜᱚ ᱵᱟᱵᱟᱣᱟᱜ ᱫᱟᱭᱤᱛᱛᱚ ᱠᱟᱱᱟ᱾ ᱟᱯᱮ ᱥᱤᱠᱷᱟᱹᱣ ᱯᱟᱲᱦᱟᱣ ᱠᱚᱯᱮ, ᱩᱱᱠᱩ ᱞᱟᱹᱭ ᱠᱚᱯᱮ ᱡᱮ ᱱᱚᱝᱠᱟᱱᱟᱜ ᱫᱚ ᱵᱟᱝ ᱠᱟᱱᱟ᱾ ᱰᱚᱵᱚᱞ ᱢᱤᱱᱤᱝ ᱠᱟᱛᱷᱟ ᱱᱤᱛ ᱵᱟᱯᱮ ᱵᱩᱡᱷᱟᱹᱣ ᱠᱟᱫᱟ, ᱟᱞᱚᱯᱮ ᱦᱤᱡᱩᱜᱼᱟ᱾ ᱟᱨ ᱯᱮ ᱦᱤᱡᱩᱜ ᱨᱮᱦᱚᱸ ᱛᱤᱦᱤᱧ ᱧᱮᱞ ᱢᱮ, ᱦᱩᱥᱤᱭᱟᱹᱨ ᱠᱟᱛᱮ ᱨᱚᱲ ᱛᱟᱵᱚᱱ ᱯᱮ᱾ ᱟᱨ ᱵᱟᱝᱠᱷᱟᱱ ᱟᱯᱮᱭᱟᱜ ᱪᱮᱫ ᱪᱤᱠᱟᱹ ᱪᱮᱫ ᱵᱟᱝ, ᱚᱠᱚᱭ ᱫᱚ ᱮᱡᱩᱠᱮᱴᱮᱰ ᱦᱚᱲ ᱠᱟᱱᱟᱭ ᱟᱨ ᱚᱠᱚᱭ ᱫᱚ ᱪᱤᱞᱤ ᱠᱟᱱᱟᱭ, ᱨᱳᱥᱴᱟᱨᱟᱜ ᱠᱟᱹᱢᱤ ᱠᱟᱱᱟ ᱚᱱᱟ, ᱡᱟᱦᱟᱸ ᱫᱚ ᱢᱚᱡᱟ ᱠᱚ ᱟᱹᱜᱩᱭᱟ, ᱢᱚᱡᱟ, ᱡᱟᱛᱮ ᱟᱵᱚ ᱥᱟᱱᱛᱟᱲ ᱥᱚᱢᱟᱡᱽ ᱨᱮ ᱚᱱᱠᱟ ᱵᱟᱝ ᱦᱩᱭᱩᱜ᱾ ᱡᱚᱛᱚ ᱦᱚᱲ ᱠᱚ ᱨᱚᱲᱮᱫ ᱠᱚᱣᱟ, ᱟᱢ ᱢᱚᱛᱚᱡ ᱫᱚ ᱵᱟᱝ, ᱡᱚᱛᱚ ᱦᱚᱲ ᱠᱚ ᱨᱚᱲᱮᱫ ᱠᱚᱣᱟ᱾ ᱠᱚᱲᱟ ᱦᱚᱸᱠᱚ ᱨᱚᱲᱮᱫ ᱠᱚᱣᱟ, ᱠᱩᱲᱤ ᱦᱚᱸᱠᱚ ᱨᱚᱲᱮᱫ ᱠᱚᱣᱟ, ᱦᱟᱲᱟᱢ ᱦᱚᱸᱠᱚ ᱨᱚᱲᱮᱫ ᱠᱚᱣᱟ, ᱵᱩᱰᱷᱤ ᱦᱚᱸᱠᱚ ᱨᱚᱲᱮᱫ ᱠᱚᱣᱟ, ᱡᱚᱛᱚ ᱜᱮ᱾ ᱟᱢ ᱪᱮᱫ ᱢᱮᱱᱮᱫ ᱠᱟᱱᱟ? ᱦᱮᱸ? ᱵᱟᱵᱟ ᱦᱚᱲᱟᱜ ᱥᱮ ᱠᱚᱲᱟ ᱠᱚᱣᱟᱜ ᱫᱚ ᱪᱮᱫᱟᱜ ᱯᱮ ᱨᱚᱲ ᱮᱫᱟ? ᱠᱚᱲᱟ ᱠᱚᱣᱟᱜ ᱦᱚᱸᱠᱚ ᱨᱚᱲᱮᱫ ᱠᱟᱱ ᱜᱮᱭᱟ, ᱵᱟᱢ ᱧᱮᱞ ᱮᱫᱟ? ᱟᱢ ᱫᱚ ᱪᱮᱫ ᱚᱱᱟ ᱠᱚ ᱛᱟᱞᱟ ᱨᱮᱫᱚ ᱪᱮᱫ ᱦᱤᱡᱩᱜ ᱦᱚᱲ ᱫᱚᱢ ᱵᱟᱝ ᱠᱟᱱᱟ? ᱟᱢᱟᱜ ᱮᱴᱟᱜ ᱮᱴᱟᱜ ᱵᱷᱤᱰᱤᱭᱳ ᱢᱮᱱᱟᱢ᱾ ᱦᱮᱸ? ᱥᱚᱢᱟᱡᱽ ᱨᱮ ᱚᱠᱟᱴᱷᱮᱱ ᱮᱢ ᱥᱩᱫᱷᱟᱹᱨ, ᱥᱚᱢᱟᱡᱽ ᱨᱮ ᱵᱟᱵᱚᱫ ᱨᱮ, ᱥᱚᱢᱟᱡᱽ ᱵᱟᱵᱚᱫ ᱨᱮ ᱚᱠᱟᱴᱟᱜ ᱮᱢ ᱨᱚᱲ ᱠᱟᱫᱟᱭᱟ? ᱦᱮᱸ? ᱚᱠᱟᱴᱟᱜ ᱵᱷᱤᱰᱤᱭᱳ ᱨᱮᱢ ᱨᱚᱲ ᱠᱟᱫᱟᱭᱟ? ᱠᱟᱛᱷᱟᱭ ᱫᱟ ᱵᱚᱞᱮ, ᱱᱩᱠᱩ ᱠᱚ ᱥᱚᱢᱟᱫᱷᱟᱱ ᱫᱟ, ᱱᱩᱠᱩ ᱠᱚ ᱵᱮᱱᱟᱣᱮᱫ ᱠᱟᱱᱛᱮ ᱚᱱᱟ ᱠᱚ ᱡᱚᱛᱚ ᱥᱮᱞᱯᱚᱜ ᱠᱟᱱᱟ᱾ ᱟᱨ ᱟᱢ ᱫᱚ ᱪᱮᱫ ᱮᱢ ᱪᱤᱠᱟᱹᱭᱮᱫ ᱠᱟᱱᱟ? ᱦᱮᱸ? ᱛᱷᱚᱲᱟ ᱜᱟᱱ ᱟᱹᱠᱤᱞ ᱜᱩᱰᱩ ᱡᱚᱢ ᱡᱚᱢ ᱛᱮ ᱟᱯᱮ ᱫᱚᱯᱮ ᱪᱤᱠᱟᱹᱣ ᱠᱟᱱᱟ ᱵᱟᱲᱟᱭ? ᱜᱩᱰᱩ ᱡᱤ ᱯᱮ ᱵᱮᱱᱟᱣ ᱩᱛᱟᱹᱨ ᱠᱟᱱᱟ᱾